ᱛᱤᱦᱤᱧ ᱥᱟᱞᱠᱷᱟᱱ ᱢᱩᱨᱢᱩᱭ ᱞᱟᱹᱞᱟᱹᱭ ᱠᱟᱱᱟ, ᱦᱟᱺᱰᱤ ᱵᱚᱱ ᱵᱚᱱᱫᱚᱭᱟ᱾ ᱵᱚᱸᱜᱟ ᱵᱩᱨᱩ ᱠᱚ ᱧᱩᱛ ᱛᱚᱦᱮᱲᱚᱜ ᱠᱟᱱ ᱛᱟᱵᱚᱱᱟ᱾ ᱢᱮᱱᱠᱷᱟᱱ ᱥᱟᱹᱨᱤᱜᱮ ᱠᱤ? ᱟᱸᱡᱚᱢ ᱟᱵᱚᱱ᱾ ᱚᱱᱟ ᱢᱟᱲᱟᱝ ᱨᱮ ᱤᱧ ᱠᱟᱱᱩᱨᱟᱢ ᱢᱟᱱᱰᱤ, ᱵᱮᱝᱜᱚᱞ ᱯᱚᱱᱚᱛ ᱠᱷᱚᱱᱟᱜ ᱛᱤᱦᱤᱧ ᱡᱟᱦᱟᱸ ᱥᱟᱛᱟᱢ ᱟᱛᱮ ᱤᱧ ᱜᱟᱞᱢᱟᱨᱟᱣ ᱛᱟᱵᱚᱱᱟ, ᱚᱱᱟ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱱᱟᱯᱟᱭ ᱫᱟᱭ ᱥᱮ ᱛᱤᱱᱟᱹᱜ ᱮ ᱵᱟᱹᱲᱤᱡ ᱫᱟ᱾ ᱚᱱᱟ ᱢᱟᱲᱟᱝ ᱨᱤᱧ ᱞᱟᱹᱭᱟ, ᱤᱧ ᱫᱚ ᱢᱟᱹᱡᱷᱤ ᱦᱚᱧ ᱵᱟᱝ ᱠᱟᱱᱟ, ᱯᱟᱨᱜᱟᱱᱟ ᱦᱚᱧ ᱵᱟᱝ ᱠᱟᱱᱟ, ᱥᱮ ᱫᱤᱥᱚᱢ ᱥᱩᱥᱟᱹᱨᱤᱭᱟᱹ ᱦᱚᱧ ᱵᱟᱝ ᱠᱟᱱᱟ, ᱢᱮᱱᱠᱷᱟᱱ ᱢᱤᱫ ᱢᱟᱹᱡᱷᱤ ᱦᱚᱯᱚᱱ ᱠᱟᱹᱱᱟᱹᱧ᱾ ᱵᱩᱜᱤᱭᱟᱜ ᱫᱚᱧ ᱥᱟᱨᱦᱟᱣᱟᱜᱼᱟ ᱟᱨ ᱵᱟᱹᱲᱤᱡᱟᱜ ᱫᱚᱧ ᱰᱷᱮᱠᱟ ᱥᱟᱦᱟ ᱠᱟᱜᱼᱟ᱾ ᱛᱚ ᱡᱟᱜᱮ, ᱱᱚᱣᱟ ᱤᱧᱟᱹᱜ ᱪᱮᱱᱮᱞ ᱥᱮ ᱤᱧᱟᱹᱜ ᱠᱟᱛᱷᱟ ᱡᱩᱫᱤ ᱯᱮ ᱠᱩᱥᱤᱭᱟᱜᱼᱟ, ᱱᱚᱣᱟ ᱤᱧᱟᱹᱜ ᱪᱮᱱᱮᱞ ᱵᱟᱫᱚᱞᱤᱜᱟᱲ ᱤᱭᱩᱴᱤᱭᱩᱵᱽ ᱪᱮᱱᱮᱞ ᱡᱩᱫᱤ ᱯᱮ ᱠᱩᱥᱤᱭᱟᱜᱼᱟ, ᱛᱟᱦᱞᱮ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱯᱳᱭᱞᱳ ᱨᱤᱧ ᱞᱟᱹᱭᱟ, ᱦᱟᱺᱰᱤ ᱯᱟᱹᱣᱨᱟᱹ ᱫᱚ ᱦᱟᱱᱮ ᱛᱤᱥ ᱥᱮᱫᱟᱭ ᱡᱩᱜᱽ ᱠᱷᱚᱱ, ᱢᱮᱱᱫᱚ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱠᱷᱚᱱᱟᱜ ᱦᱟᱺᱰᱤ ᱟᱵᱚᱨᱮᱱ ᱦᱟᱯᱲᱟᱢ ᱠᱚᱠᱚ ᱪᱚᱞ ᱟᱹᱜᱩ ᱟᱠᱟᱫᱟ᱾ ᱱᱤᱛ ᱦᱚᱸ ᱦᱩᱭ ᱦᱤᱡᱩᱜ ᱠᱟᱱᱟ ᱟᱨ ᱦᱟᱯᱮᱱ ᱫᱤᱱ ᱦᱚᱸ ᱡᱟᱹᱱᱤᱡ ᱦᱩᱭ ᱪᱟᱞᱟᱜ ᱛᱟᱵᱚᱱᱟ᱾ ᱢᱮᱱᱠᱷᱟᱱ ᱩᱱᱠᱤᱱ ᱢᱟᱠᱤᱱ ᱞᱟᱹᱭ ᱞᱮᱫ, ᱥᱮ ᱡᱟᱦᱟᱸ ᱞᱟᱹᱜᱤᱫ ᱠᱤᱱ ᱞᱟᱹᱭ ᱞᱮᱫ, ᱦᱟᱺᱰᱤ ᱨᱮᱱᱟᱜ ᱵᱮᱵᱚᱦᱟᱨ ᱱᱤᱛ ᱠᱤ ᱥᱟᱹᱨᱤᱜᱮ ᱚᱱᱠᱟ ᱵᱚᱱ ᱵᱮᱵᱚᱦᱟᱨ ᱫᱟ? ᱱᱚᱣᱟ ᱜᱮ ᱢᱟᱨᱟᱝ ᱠᱩᱠᱞᱤ ᱛᱮᱱᱟᱜ ᱫᱚ᱾ ᱟᱵᱚᱣᱟᱜ ᱥᱟᱱᱛᱟᱲ ᱥᱚᱢᱟᱡᱽ ᱞᱟᱹᱭ ᱨᱮᱜᱮ ᱜᱚᱨᱚᱵᱟᱱ᱾ ᱟᱵᱚᱣᱟᱜ ᱥᱚᱢᱟᱡᱽ ᱠᱟᱴᱷᱟᱢᱳ, ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱟᱹᱰᱤ ᱱᱟᱯᱟᱭ ᱛᱟᱵᱚᱱᱟ᱾ ᱮᱴᱟᱜ ᱮᱴᱟᱜ ᱡᱟᱹᱛ ᱯᱟᱹᱨᱤᱥ ᱠᱷᱚᱱ ᱫᱚ ᱟᱵᱚ ᱥᱟᱱᱛᱟᱲ ᱥᱚᱢᱟᱡᱽ ᱫᱚ ᱥᱟᱹᱨᱤᱜᱮ ᱟᱹᱰᱤ ᱜᱚᱨᱚᱵᱟᱱᱟᱜ ᱥᱟᱱᱛᱟᱲ ᱥᱚᱢᱟᱡᱽ ᱠᱟᱱ ᱛᱟᱵᱚᱱᱟ᱾ ᱢᱮᱱᱠᱷᱟᱱ ᱜᱚᱨᱚᱵᱽ ᱞᱮᱠᱟᱢ ᱠᱟᱹᱢᱤ ᱠᱟᱱᱟ? ᱢᱟᱹᱡᱷᱤ ᱢᱟᱯᱟᱡᱤ ᱢᱟᱹᱱ ᱵᱟᱢ ᱮᱢᱟ ᱠᱚ ᱠᱟᱱᱟ, ᱟᱛᱳ ᱢᱚᱬᱮ ᱦᱚᱲ ᱢᱟᱹᱱ ᱵᱟᱢ ᱮᱢᱟ ᱠᱚ ᱠᱟᱱᱟ, ᱟᱢ ᱠᱷᱚᱱ ᱞᱟᱹᱴᱩᱭᱤᱡ ᱦᱚᱸ ᱵᱟᱢ ᱥᱚᱱᱢᱟᱱᱮ ᱠᱟᱱᱟ᱾ ᱪᱤᱠᱟᱹᱛᱮ ᱱᱚᱣᱟ ᱥᱟᱱᱛᱟᱲ ᱥᱚᱢᱟᱡᱽ ᱟᱢᱟᱜ ᱱᱟᱯᱟᱭ ᱛᱟᱦᱮᱱ ᱛᱟᱢᱟ? ᱧᱮᱞ ᱩᱨᱩᱢ ᱠᱟᱛᱮ ᱨᱚᱲ ᱵᱟᱢ ᱵᱟᱲᱟᱭᱟ, ᱧᱮᱞ ᱩᱨᱩᱢ ᱠᱟᱛᱮ ᱛᱟᱲᱟᱢ ᱵᱟᱢ ᱵᱟᱲᱟᱭᱟ᱾ ᱦᱟᱴ ᱨᱮ ᱯᱟᱛᱟ ᱨᱮ ᱦᱟᱺᱰᱤ ᱯᱟᱹᱣᱨᱟᱹ ᱨᱮᱱᱟᱜ ᱟᱹᱛᱷᱟᱹᱲᱤᱡ ᱵᱚᱱ ᱵᱮᱵᱚᱦᱟᱨ ᱮᱫᱟ᱾ ᱵᱟᱦᱟ ᱨᱮ, ᱥᱚᱦᱨᱟᱭ ᱨᱮ, ᱠᱟᱨᱟᱢ ᱨᱮ, ᱵᱟᱯᱞᱟ ᱨᱮ, ᱵᱷᱟᱸᱰᱟᱱ ᱨᱮ ᱦᱟᱺᱰᱤ ᱟᱹᱰᱤ ᱱᱟᱯᱟᱭ ᱵᱚᱱ ᱵᱮᱵᱚᱦᱟᱨ ᱮᱫᱟ, ᱥᱮ ᱯᱟᱹᱣᱨᱟᱹ ᱟᱹᱰᱤ ᱱᱟᱯᱟᱭ ᱵᱚᱱ ᱵᱮᱵᱚᱦᱟᱨ ᱮᱫᱟ? ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱵᱤᱫᱟᱹᱞ ᱨᱮ ᱪᱮᱫ ᱦᱩᱭ ᱞᱮᱱᱟ? ᱞᱤᱴᱟᱹ ᱜᱚᱸᱥᱟᱭ ᱥᱮ ᱢᱟᱨᱟᱝ ᱵᱩᱨᱩ ᱪᱮᱫ ᱮ ᱞᱟᱹᱭ ᱦᱚᱴᱚᱣᱟᱫ ᱠᱤᱱ ᱛᱟᱦᱮᱸᱫ? ᱥᱮ ᱪᱮᱫᱟᱜ ᱮ ᱧᱩ ᱦᱚᱪᱚ ᱞᱮᱫ ᱠᱤᱱ ᱛᱟᱦᱮᱸᱫ? ᱟᱵᱚ ᱠᱤ ᱚᱱᱟᱜᱮ ᱱᱤᱛ ᱦᱚᱸᱵᱚᱱ ᱠᱷᱚᱡᱚᱜ ᱠᱟᱱᱟ? ᱱᱤᱥᱪᱚᱭ ᱵᱟᱝ᱾ ᱛᱟᱦᱞᱮ ᱢᱤᱫᱴᱟᱝ ᱡᱤᱱᱤᱥ ᱵᱚᱱ ᱧᱮᱞ ᱢᱟ, ᱡᱮ ᱦᱟᱺᱰᱤ ᱯᱟᱹᱣᱨᱟᱹ ᱧᱩ ᱠᱟᱛᱮ ᱟᱵᱚᱣᱟᱜ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱚᱠᱟᱴᱟᱜ ᱱᱟᱯᱟᱭᱚᱜ ᱠᱟᱱ ᱛᱟᱵᱚᱱᱟ? ᱥᱟᱞᱠᱷᱟᱱ ᱢᱩᱨᱢᱩᱣᱟᱜ ᱠᱟᱛᱷᱟ ᱫᱚᱧ ᱵᱟᱫ ᱠᱟᱫᱟ, ᱞᱟᱹᱭᱟᱹᱧ ᱦᱟᱸᱜ ᱯᱚᱨᱮ᱾ ᱢᱮᱱᱠᱷᱟᱱ ᱵᱟᱯᱞᱟ ᱨᱮ, ᱵᱷᱟᱸᱰᱟᱱ ᱨᱮ, ᱵᱟᱦᱟ ᱨᱮ, ᱥᱚᱦᱨᱟᱭ ᱨᱮ ᱫᱮᱱ ᱱᱤᱱᱟᱹᱜ ᱴᱩᱠᱩᱡ ᱦᱟᱺᱰᱤ ᱟᱨ ᱱᱚᱣᱟ ᱠᱟᱹᱢᱤ ᱨᱮᱞᱮ ᱫᱩᱲᱩᱵ ᱠᱟᱱᱟ᱾ ᱪᱷᱟᱢᱰᱟ ᱞᱮ ᱛᱚᱞ ᱠᱮᱫᱟ, ᱢᱤᱫ ᱴᱩᱠᱩᱡ ᱥᱮ ᱵᱟᱨ ᱴᱩᱠᱩᱡ ᱦᱟᱺᱰᱤ ᱫᱮᱱ᱾ ᱜᱤᱨᱟᱹ ᱞᱮ ᱛᱚᱞ ᱠᱮᱫᱟ, ᱢᱤᱫ ᱴᱩᱠᱩᱡ ᱥᱮ ᱵᱟᱨ ᱴᱩᱠᱩᱡ ᱦᱟᱺᱰᱤ ᱫᱮᱱ᱾ ᱱᱚᱣᱟ ᱫᱚ ᱪᱮᱫ ᱞᱮᱠᱟ ᱱᱤᱭᱚᱢ ᱛᱟᱵᱚᱱ? ᱟᱵᱚᱣᱟᱜ ᱫᱚ ᱡᱚᱢ ᱧᱩ ᱟᱨ ᱧᱩ ᱵᱩᱞ ᱜᱮ ᱠᱟᱹᱢᱤ ᱛᱟᱵᱚᱱ᱾ ᱢᱤᱫᱴᱟᱝ ᱠᱟᱛᱷᱟ ᱵᱚᱱ ᱧᱮᱞᱟ, ᱟᱵᱚ ᱥᱟᱱᱛᱟᱲ ᱥᱚᱢᱟᱡᱽ ᱫᱤᱠᱩ ᱯᱩᱥᱤ ᱠᱷᱚᱱᱟᱜ ᱫᱚ ᱥᱚᱢᱟᱡᱽ ᱨᱮᱱᱟᱜ ᱡᱟᱦᱟᱸ ᱠᱟᱴᱷᱟᱢᱳ ᱱᱟᱯᱟᱭ ᱜᱮ ᱛᱟᱵᱚᱱ ᱨᱮᱦᱚᱸ ᱟᱹᱰᱤ ᱱᱤᱫᱷᱟᱹᱱ ᱨᱮ ᱢᱮᱱᱟᱜ ᱵᱚᱱᱟ᱾ ᱪᱮᱫᱟᱜ? ᱢᱤᱫᱴᱟᱝ ᱫᱤᱠᱩ ᱯᱩᱥᱤᱭᱟᱜ ᱮᱢ ᱧᱮᱞᱟ, ᱛᱟᱦᱮᱱ ᱞᱟᱹᱜᱤᱫ ᱛᱮ 1 ᱠᱟᱴᱷᱟ ᱜᱟᱱ ᱦᱚᱸ ᱡᱟᱭᱜᱟ ᱵᱟᱹᱱᱩᱜ ᱛᱟᱭᱟ, ᱪᱟᱥ ᱨᱮᱱᱟᱜ ᱠᱟᱛᱷᱟ ᱛᱚ ᱫᱩᱨᱮᱨ ᱠᱚᱛᱷᱟ᱾ ᱥᱩᱫᱷᱩ ᱵᱟᱥᱛᱩ ᱵᱷᱤᱴᱟᱹ, ᱢᱤᱫᱴᱟᱝ ᱠᱤ ᱵᱟᱨᱭᱟ ᱨᱩᱢ ᱞᱮᱠᱟ ᱚᱲᱟᱜ ᱛᱟᱭ, ᱤᱱᱟᱹ ᱚᱲᱟᱜ ᱨᱮᱜᱮ ᱛᱟᱦᱮᱸ ᱠᱟᱛᱮ ᱫᱟᱞᱟᱱ ᱚᱲᱟᱜ ᱮ ᱯᱤᱴᱟᱹᱣ ᱮᱫᱟ᱾ ᱟᱢ ᱠᱷᱚᱱᱟᱜ ᱫᱚ ᱵᱷᱟᱜᱮ ᱦᱚᱸᱭ ᱡᱚᱢ ᱮᱫᱟ, ᱟᱢ ᱞᱮᱠᱟ ᱢᱟᱴᱷ ᱜᱷᱟᱴ ᱨᱮ ᱠᱟᱹᱢᱤ ᱦᱚᱸ ᱵᱟᱭ ᱠᱟᱹᱢᱤ ᱠᱟᱱᱟ᱾ ᱛᱟᱦᱞᱮ ᱟᱢᱟᱜ ᱱᱚᱣᱟ ᱩᱱᱟᱹᱜ ᱱᱟᱯᱟᱭ ᱥᱟᱱᱛᱟᱲ ᱥᱚᱢᱟᱡᱽ ᱞᱟᱹᱭᱛᱮ ᱜᱚᱨᱚᱵᱽ, ᱪᱤᱠᱟᱹᱛᱮᱢ ᱞᱟᱹᱭᱟ ᱟᱹᱰᱤ ᱜᱚᱨᱚᱵᱟᱱ ᱥᱟᱱᱛᱟᱲ ᱥᱚᱢᱟᱡᱽ ᱛᱤᱧ? ᱚᱱᱟᱛᱮ ᱤᱧᱟᱹᱜ ᱞᱟᱹᱭ, ᱵᱚᱸᱜᱟ ᱵᱩᱨᱩ ᱨᱮ ᱠᱟᱹᱢᱤ ᱵᱮᱛᱤᱛᱚ ᱥᱮ ᱦᱟᱯᱲᱟᱢ ᱠᱚᱣᱟᱜ ᱠᱟᱹᱢᱤ ᱵᱮᱛᱤᱛᱚ ᱦᱟᱺᱰᱤ ᱵᱮᱵᱚᱦᱟᱨ ᱫᱚᱵᱚᱱ ᱵᱚᱱᱫᱚᱭ ᱢᱟ᱾ ᱯᱨᱚᱛᱛᱮᱠᱴᱤ ᱟᱛᱩ ᱨᱮ ᱦᱟᱺᱰᱤ ᱥᱮ ᱯᱟᱹᱣᱨᱟᱹ ᱠᱤᱨᱤᱧ ᱟᱹᱠᱷᱨᱤᱧ ᱵᱚᱱᱫᱚ ᱞᱟᱹᱠᱛᱤ ᱠᱟᱱ ᱛᱟᱵᱚᱱᱟ᱾ ᱚᱨᱠᱮᱥᱴᱟᱨ ᱥᱮ ᱧᱤᱫᱟᱹ ᱯᱟᱛᱟ ᱞᱟᱦᱟ ᱡᱟᱦᱟᱸ ᱠᱟᱱ ᱜᱮ, ᱱᱤᱛᱚᱜ ᱫᱚ ᱵᱚᱱᱫᱚᱭ ᱞᱟᱹᱠᱛᱤ ᱠᱟᱱ ᱛᱟᱵᱚᱱᱟ᱾ ᱚᱨᱠᱮᱥᱴᱟᱨ ᱫᱚ ᱱᱤᱦᱟᱹᱛ ᱜᱮ ᱢᱤᱫ ᱧᱤᱫᱟᱹ ᱠᱚᱨᱟᱣ ᱫᱚ ᱩᱪᱤᱛ ᱵᱟᱝ ᱠᱟᱱ ᱛᱟᱵᱚᱱᱟ᱾ ᱜᱤᱫᱟᱹᱨ ᱯᱤᱫᱟᱹᱨ ᱠᱚ ᱪᱟᱞᱟᱜ ᱠᱟᱱ ᱛᱟᱵᱚᱱᱟ, ᱦᱟᱺᱰᱤ ᱧᱩᱭᱫᱟ ᱥᱮ ᱯᱟᱹᱣᱨᱟᱹᱭ ᱧᱩᱭᱫᱟ, ᱥᱮ ᱚᱠᱟᱨᱮ ᱚᱠᱚᱭ ᱥᱟᱞᱟᱜ ᱪᱮᱫ ᱮ ᱪᱤᱠᱟᱹᱭᱫᱟ, ᱮᱸᱜᱟᱛ ᱟᱯᱟᱛ ᱫᱚᱢ ᱞᱟᱹᱭᱫᱟ, "ᱜᱤᱫᱽᱨᱟᱹᱭ ᱪᱟᱞᱟᱣ ᱠᱟᱱᱟ, ᱤᱧ ᱫᱚ ᱵᱟᱹᱧ ᱪᱟᱞᱟᱜᱼᱟ᱾" ᱱᱩᱭ ᱜᱤᱫᱽᱨᱟᱹ ᱫᱚ ᱟᱢ ᱴᱷᱮᱱ ᱠᱷᱚᱱ ᱜᱮᱛᱚ ᱯᱟᱹᱣᱨᱟᱹ ᱧᱩ, ᱦᱟᱺᱰᱤ ᱧᱩ ᱫᱚᱭ ᱥᱮᱬᱟᱭᱟ᱾ ᱟᱢ ᱜᱮᱛᱚᱢ ᱥᱮᱬᱟᱣᱟᱭ ᱠᱟᱱᱟ᱾ ᱱᱤᱛ ᱟᱨᱚ ᱠᱤᱪᱷᱩ ᱜᱟᱱ ᱦᱚᱲ ᱠᱚ ᱞᱟᱹᱞᱟᱹᱭ ᱠᱟᱱ ᱛᱟᱵᱚᱱᱟ ᱡᱮ ᱜᱤᱫᱽᱨᱟᱹ ᱠᱚᱣᱟᱜ ᱫᱚ ᱵᱟᱝ ᱠᱟᱱᱟ, ᱟᱢᱮᱢ ᱵᱚᱭᱮᱥ ᱞᱮᱱᱠᱷᱟᱱ, ᱠᱟᱹᱴᱤᱡ ᱮᱢ ᱢᱩᱨᱩᱵᱵᱮ ᱞᱮᱱᱠᱷᱟᱱ ᱦᱟᱺᱰᱤ ᱯᱟᱹᱣᱨᱟᱹ ᱧᱩᱭ ᱢᱮ, ᱚᱱᱟ ᱫᱚ ᱚᱥᱩᱵᱤᱫᱷᱟ ᱵᱟᱹᱱᱩᱜᱼᱟ, ᱢᱟᱱᱟ ᱵᱟᱨᱚᱱ ᱵᱟᱹᱱᱩᱜᱼᱟ᱾ ᱟᱨᱮ, ᱟᱢᱟᱜ ᱧᱮᱞ ᱛᱮᱜᱮ ᱛᱚ ᱟᱢᱨᱮᱱ ᱜᱤᱫᱽᱨᱟᱹᱭ ᱥᱮᱬᱟᱭᱮᱫᱟ᱾ ᱦᱟᱴ ᱯᱟᱛᱟ ᱨᱮᱭ ᱪᱟᱞᱟᱜ ᱠᱟᱱᱟ ᱟᱨ ᱟᱢ ᱞᱮᱠᱟ ᱟᱹᱛᱷᱟᱹᱲᱤ ᱜᱮ ᱮᱱᱮᱡ ᱵᱟᱲᱟ ᱡᱚᱝ ᱠᱟᱱᱟ, ᱟᱹᱛᱷᱟᱹᱲᱤ ᱮ ᱥᱮᱨᱮᱧ ᱵᱟᱲᱟ ᱡᱚᱝ ᱠᱟᱱᱟ᱾ ᱨᱚᱲ ᱨᱮᱱᱟᱜ ᱠᱳᱱᱳ ᱥᱤᱢᱟᱹ ᱵᱟᱝ ᱛᱟᱦᱮᱱ ᱠᱟᱱ ᱛᱟᱭᱟ, ᱥᱟᱹᱜᱟᱹᱭ ᱵᱟᱭ ᱩᱨᱩᱢᱮᱫ ᱛᱟᱭᱟ᱾ ᱱᱚᱣᱟ ᱠᱤ ᱟᱵᱚ ᱥᱟᱱᱛᱟᱲ ᱥᱚᱢᱟᱡᱽ ᱨᱮ ᱱᱟᱯᱟᱭ ᱦᱩᱭᱩᱜ ᱠᱟᱱ ᱛᱟᱵᱚᱱᱟ? ᱢᱤᱫ ᱧᱤᱫᱟᱹ ᱡᱟᱛᱨᱟ ᱵᱚᱱ ᱫᱚᱦᱚᱭᱮᱫᱟ, ᱮᱱᱮᱡ ᱫᱟᱠᱚ, ᱥᱮᱨᱮᱧ ᱫᱟᱠᱚ, ᱟᱨ ᱯᱟᱹᱣᱨᱟᱹ ᱧᱩ ᱠᱟᱛᱮ ᱥᱟᱢᱟᱝ ᱨᱮᱢ ᱞᱟᱹᱴᱤᱡ ᱰᱟᱰᱟᱨ ᱵᱟᱲᱟᱭ ᱠᱟᱛᱮ ᱮᱢ ᱮᱱᱮᱡ ᱠᱟᱱᱟ᱾ ᱱᱚᱣᱟ ᱠᱤ ᱱᱟᱯᱟᱭᱚᱜ ᱠᱟᱱ ᱛᱟᱵᱚᱱᱟ? ᱠᱤᱪᱷᱩ ᱜᱟᱱ ᱫᱚᱵᱚᱱ ᱪᱟᱞᱟᱜ ᱠᱟᱱᱟ ᱜᱚᱴᱟ ᱯᱚᱨᱤᱵᱟᱨ ᱟᱛᱮ, ᱥᱴᱮᱡ ᱪᱮᱛᱟᱱ ᱨᱮ ᱰᱚᱵᱚᱞ ᱢᱤᱱᱤᱝ ᱠᱟᱛᱷᱟ ᱠᱚ ᱨᱚᱲ ᱮᱫᱟ᱾ ᱮᱸᱜᱟᱛ ᱟᱯᱟᱛ ᱥᱟᱢᱟᱝ ᱨᱮ ᱱᱚᱝᱠᱟᱱ ᱠᱟᱛᱷᱟ ᱟᱸᱡᱚᱢ ᱥᱟᱹᱨᱤᱜᱮ ᱱᱟᱯᱟᱭ ᱦᱩᱭᱩᱜ ᱠᱟᱱ ᱛᱟᱵᱚᱱᱟ? ᱮᱠᱢᱟᱛᱨᱚ ᱥᱟᱱᱛᱟᱲ ᱜᱮᱵᱚᱱ ᱧᱮᱞ ᱠᱚᱣᱟ᱾ ᱮᱢᱚᱱ ᱢᱤᱫᱴᱟᱝ ᱫᱤᱱ ᱦᱮᱡ ᱠᱟᱱᱟ, ᱱᱤᱛᱚᱜ ᱯᱨᱚᱛᱮᱠᱴᱤ ᱟᱛᱳ ᱨᱮᱜᱮ ᱚᱨᱠᱮᱥᱴᱟᱨ ᱵᱚᱱ ᱟᱹᱜᱩᱭᱮᱫ ᱠᱚᱣᱟ᱾ ᱟᱨ ᱚᱱᱠᱟ ᱰᱚᱵᱚᱞ ᱢᱤᱱᱤᱝ ᱠᱟᱛᱷᱟ, ᱟᱨ ᱚᱱᱮ ᱚᱱᱠᱟ ᱞᱟᱹᱴᱤᱡ ᱞᱟᱰᱟᱨ ᱮᱱᱮᱡ ᱥᱮᱨᱮᱧ, ᱜᱤᱫᱟᱹᱨ ᱯᱤᱫᱟᱹᱨ ᱥᱟᱢᱟᱝ ᱨᱮ ᱪᱤᱠᱟᱹᱛᱮ ᱫᱩᱲᱩᱵ ᱠᱟᱛᱮᱢ ᱧᱮᱞ ᱫᱟ? ᱟᱹᱜᱩ ᱨᱮᱱᱟᱜ ᱪᱮᱫ ᱞᱟᱹᱠᱛᱤ ᱯᱟᱲᱟᱣ ᱟᱵᱚᱱ ᱠᱟᱱᱟ? ᱟᱵᱚ ᱫᱤᱠᱩ ᱯᱩᱥᱤ ᱫᱚ ᱱᱚᱝᱠᱟ ᱵᱟᱝ ᱠᱚ ᱟᱹᱜᱩᱭᱮᱫᱟ᱾ ᱡᱟᱭᱦᱳᱠ, ᱤᱧᱤᱧ ᱞᱟᱹᱭᱟ, ᱡᱩᱫᱤ ᱞᱟᱹᱠᱛᱤ ᱜᱮ ᱯᱟᱲᱟᱣ ᱯᱮᱭᱟ ᱡᱮ ᱢᱤᱫ ᱧᱤᱫᱟᱹ ᱚᱨᱠᱮᱥᱴᱟᱨ ᱯᱨᱳᱜᱨᱟᱢ ᱠᱚᱨᱟᱣ, ᱡᱩᱫᱤ ᱞᱟᱹᱠᱛᱤ ᱯᱟᱲᱟᱣ ᱯᱮᱭᱟ ᱢᱤᱫ ᱧᱤᱫᱟᱹ ᱯᱟᱛᱟ ᱮᱱᱮᱡ ᱦᱮᱯᱨᱟᱣ, ᱢᱮᱱᱠᱷᱟᱱ ᱚᱨᱠᱮᱥᱴᱟᱨ ᱴᱟᱺᱰᱤ ᱨᱮ ᱥᱮ ᱯᱟᱛᱟ ᱴᱟᱺᱰᱤ ᱨᱮ ᱯᱟᱹᱣᱨᱟᱹ ᱠᱤᱨᱤᱧ ᱟᱹᱠᱷᱨᱤᱧ ᱫᱚ ᱮᱠᱟᱞ ᱢᱟᱱᱟ ᱜᱮ ᱛᱟᱦᱮᱸ ᱦᱚᱪᱚᱣᱟᱱ᱾ ᱟᱵᱚᱨᱮᱱ ᱜᱤᱫᱟᱹᱨ ᱯᱤᱫᱟᱹᱨ ᱪᱮᱫ ᱠᱚ ᱧᱮᱞ ᱥᱮᱬᱟᱭ ᱛᱟᱵᱚᱱᱟ ᱱᱚᱝᱠᱟ ᱦᱩᱭ ᱞᱮᱱᱠᱷᱟᱱ? ᱡᱟᱦᱟᱸ ᱥᱟᱶᱛᱟ ᱠᱟᱴᱷᱟᱢᱳ ᱯᱨᱚᱵᱷᱟᱵᱤᱛᱚᱭᱟᱭ, ᱢᱮᱱᱫᱚ ᱵᱟᱦᱟ, ᱥᱚᱦᱨᱟᱭ, ᱠᱟᱨᱟᱢ, ᱵᱟᱯᱞᱟ, ᱵᱷᱟᱸᱰᱟᱱ, ᱚᱨᱠᱮᱥᱴᱟᱨ, ᱯᱟᱛᱟ, ᱪᱷᱟᱛᱟ, ᱱᱚᱣᱟ ᱠᱚᱫᱚ ᱟᱵᱚ ᱳᱭᱛᱤᱡᱽᱡᱷᱚ ᱠᱟᱱ ᱛᱟᱵᱚᱱᱟ᱾ ᱱᱚᱣᱟ ᱫᱚ ᱯᱚᱨᱚᱢᱯᱚᱨᱟ ᱠᱷᱚᱱᱟᱜ ᱦᱮᱡ ᱟᱹᱜᱩ ᱟᱠᱟᱱ ᱛᱟᱵᱚᱱᱟ᱾ ᱢᱮᱱᱠᱷᱟᱱ ᱦᱟᱺᱰᱤ ᱯᱟᱹᱣᱨᱟᱹ ᱫᱚ ᱞᱤᱴᱟᱹ ᱜᱚᱸᱥᱟᱭ ᱥᱮ ᱢᱟᱨᱟᱝ ᱵᱩᱨᱩ ᱫᱚ ᱵᱟᱭ ᱞᱟᱹᱭ ᱦᱚᱴᱚ ᱟᱠᱟᱫ ᱵᱚᱱᱟ ᱡᱮ ᱧᱩᱭ ᱯᱮ ᱟᱨ ᱮᱱᱮᱡ ᱥᱮᱨᱮᱧ ᱡᱚᱝ ᱯᱮ᱾ ᱢᱮᱱᱠᱷᱟᱱ ᱪᱮᱫᱟᱜ ᱱᱤᱛᱚᱜ ᱱᱚᱝᱠᱟ ᱵᱚᱱ ᱵᱮᱵᱚᱦᱟᱨ ᱮᱫᱟ ᱟᱹᱛᱷᱟᱹᱲᱤ? ᱱᱮᱛᱟᱨ ᱟᱛᱳ ᱨᱮᱵᱚᱱ ᱧᱮᱞ ᱠᱚᱣᱟ, ᱵᱟᱦᱟ ᱨᱮ ᱦᱳᱠ, ᱥᱚᱦᱨᱟᱭ ᱨᱮ ᱦᱳᱠ, ᱯᱟᱛᱟ ᱨᱮ ᱦᱳᱠ, ᱪᱷᱟᱛᱟ ᱨᱮ ᱦᱳᱠ, ᱢᱩᱨᱩᱵᱵᱤ ᱠᱚ ᱵᱤᱥᱮᱥ ᱠᱚᱨᱮ, ᱠᱟᱹᱴᱤᱡ ᱜᱤᱫᱽᱨᱟᱹ ᱠᱚᱢᱟ ᱦᱮᱸᱜᱮ, ᱧᱩᱭ ᱫᱟᱠᱚ ᱟᱨ ᱠᱚ ᱮᱱᱮᱡ ᱥᱮᱨᱮᱧ ᱵᱟᱲᱟ ᱡᱚᱝ ᱠᱟᱱᱟ ᱟᱹᱛᱷᱟᱹᱲᱤ᱾ ᱱᱟᱥᱮ ᱠᱷᱩᱴᱩᱥ ᱛᱮᱠᱚ ᱠᱷᱟᱹᱯᱟᱹᱨᱤᱜ ᱠᱟᱱᱟ᱾ ᱱᱚᱣᱟ ᱠᱤ ᱴᱷᱤᱠ ᱦᱩᱭᱩᱜ ᱠᱟᱱ ᱛᱟᱵᱚᱱᱟ? ᱚᱱᱟᱛᱮ ᱤᱧᱟᱹᱜ ᱞᱟᱹᱭ, ᱥᱟᱞᱠᱷᱟᱱ ᱢᱩᱨᱢᱩᱧ ᱥᱟᱯᱳᱨᱴᱮᱭᱟ ᱡᱮ ᱦᱟᱺᱰᱤ ᱵᱚᱱᱫᱚ ᱫᱚ ᱟᱵᱚ ᱥᱟᱱᱛᱟᱲ ᱥᱚᱢᱟᱡᱽ ᱨᱮ ᱱᱤᱦᱟᱹᱛ ᱜᱮ ᱞᱟᱹᱠᱛᱤ ᱠᱟᱱ ᱛᱟᱵᱚᱱᱟ᱾ ᱢᱮᱱᱠᱷᱟᱱ ᱱᱚᱣᱟ ᱤᱫᱤ ᱠᱟᱛᱮ ᱥᱟᱞᱠᱷᱟᱱ ᱢᱩᱨᱢᱩ ᱵᱟᱹᱧ ᱥᱟᱯᱳᱨᱴᱮᱭᱟ᱾ ᱫᱤᱥᱚᱢ ᱨᱮᱱ ᱢᱟᱹᱡᱷᱤ, ᱫᱤᱥᱚᱢ ᱨᱮᱱ ᱯᱟᱨᱜᱟᱱᱟᱭ ᱚᱯᱚᱢᱟᱱᱮᱫ ᱠᱚᱣᱟ, ᱵᱮᱱᱟᱣᱮᱫ ᱠᱚᱣᱟᱭ ᱥᱮᱸᱜᱮᱞ ᱢᱟᱹᱡᱷᱤ, ᱚᱯᱚᱢᱟᱱᱮᱫ ᱠᱚᱣᱟᱭ ᱫᱤᱥᱚᱢ ᱢᱟᱹᱡᱷᱤ᱾ ᱟᱡ ᱮᱠᱞᱟ ᱛᱮ ᱠᱚᱨᱟᱣ ᱥᱟᱱᱟᱭᱮ ᱠᱟᱱᱟ, ᱢᱮᱱᱠᱷᱟᱱ ᱡᱟᱦᱟᱸ ᱞᱮᱠᱟ ᱟᱡ ᱥᱚᱝᱜᱚᱴᱷᱚᱱ ᱞᱮᱠᱟᱭ ᱛᱮᱭᱟᱨ ᱟᱠᱟᱫ ᱥᱮᱸᱜᱮᱞ ᱢᱟᱹᱡᱷᱤ, ᱚᱱᱠᱟᱜᱮ BJMPM ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱦᱚᱲ ᱦᱚᱸ ᱵᱟᱝ ᱠᱚ ᱠᱚᱢᱟ᱾ ᱡᱩᱫᱤ ᱵᱟᱭ ᱵᱩᱡᱽ ᱫᱟ, ᱩᱱᱤ ᱥᱟᱞᱟᱜ ᱫᱩᱲᱩᱵ ᱯᱟᱱᱛᱮ ᱠᱟᱛᱮ ᱜᱟᱞᱢᱟᱨᱟᱣ ᱢᱮ ᱡᱮ ᱵᱟᱯᱫᱷᱚᱱ ᱥᱮ ᱵᱟᱹᱵᱩ ᱥᱮ ᱯᱟᱨᱜᱟᱱᱟ ᱜᱚᱢᱠᱮ, ᱱᱚᱣᱟ ᱫᱚ ᱵᱟᱝ ᱴᱷᱤᱠᱚᱜ ᱠᱟᱱ ᱛᱟᱵᱚᱱᱟ᱾ ᱱᱚᱝᱠᱟ ᱠᱟᱛᱮ ᱠᱟᱹᱢᱤ ᱵᱚᱱ ᱪᱟᱪᱞᱟᱣᱟ, ᱱᱚᱝᱠᱟ ᱠᱟᱛᱮ ᱥᱚᱢᱟᱡᱽ ᱵᱚᱱ ᱪᱟᱪᱚ ᱤᱫᱤᱭᱟ᱾ ᱩᱠᱩᱨ, ᱱᱚᱣᱟ ᱫᱚ ᱵᱟᱭ ᱠᱷᱚᱡᱚᱜ ᱠᱟᱱᱟ᱾ ᱟᱡ ᱮᱠᱞᱟ ᱛᱮ ᱚᱱᱟ ᱥᱚᱝᱜᱚᱴᱷᱚᱱᱮ ᱪᱟᱞᱟᱣ ᱮᱫᱟ᱾ ᱥᱮᱸᱜᱮᱞ ᱢᱟᱹᱡᱷᱤ ᱵᱚᱱ ᱛᱮᱭᱟᱨ ᱠᱚᱣᱟ ᱜᱚᱴᱟ ᱟᱹᱛᱩ᱾ ᱱᱚᱣᱟ ᱫᱚ ᱪᱤᱠᱟᱹᱛᱮ ᱥᱚᱢᱵᱷᱚᱵᱚᱜᱼᱟ? ᱟᱡ ᱮ ᱞᱟᱹᱭᱫᱟ, ᱢᱮᱱᱫᱚ ᱥᱟᱞᱠᱷᱟᱱ ᱢᱩᱨᱢᱩᱭ ᱞᱟᱹᱞᱟᱹᱭ ᱠᱟᱱᱟ, ᱵᱚᱸᱜᱟ ᱦᱟᱺᱰᱤ ᱯᱟᱹᱣᱨᱟᱹ ᱧᱩ ᱠᱟᱛᱮ ᱵᱚᱱ ᱵᱩᱞ ᱛᱚᱦᱮᱫ ᱠᱟᱠᱚ ᱠᱟᱱᱟ᱾ ᱟᱵᱚᱨᱮᱱ ᱟᱹᱰᱤ ᱩᱛᱟᱹᱨ ᱦᱚᱲ ᱜᱮ ᱵᱟᱝ ᱠᱚ ᱵᱟᱲᱟᱭ ᱛᱟᱵᱚᱱᱟ ᱡᱮ ᱡᱟᱦᱮᱨ ᱟᱭᱳ ᱫᱚ ᱦᱟᱺᱰᱤ ᱥᱮ ᱯᱟᱹᱣᱨᱟᱹ ᱫᱚ ᱵᱟᱭ ᱧᱩᱭᱟ ᱢᱮᱱᱛᱮ, ᱢᱮᱱᱠᱷᱟᱱ ᱪᱚᱰᱚᱨᱟᱭ ᱠᱟᱱᱟ ᱵᱚᱱ᱾ ᱢᱤᱫᱴᱟᱝ ᱛᱤᱨᱞᱟᱹ ᱦᱚᱯᱚᱱ ᱡᱚᱠᱷᱚᱱ ᱦᱟᱴ ᱨᱮ ᱯᱟᱛᱟ ᱨᱮᱵᱚᱱ ᱧᱮᱞ ᱠᱚᱣᱟ ᱡᱮ ᱥᱟᱢᱟᱝ ᱨᱮ ᱪᱟᱞᱟᱣ ᱠᱟᱛᱮ ᱵᱤᱲᱤ ᱨᱮᱱᱟᱜ ᱫᱷᱩᱣᱟᱹ ᱡᱩᱫᱤᱢ ᱟᱲᱟᱜ ᱟᱭᱟ, ᱪᱮᱫ ᱞᱮᱠᱟᱭ ᱵᱩᱡᱷᱟᱹᱣᱟ? ᱥᱮᱨᱚᱠᱚᱢ ᱠᱩᱲᱤ ᱦᱚᱯᱚᱱ ᱠᱷᱟᱱ ᱥᱮ ᱥᱮᱨᱚᱠᱚᱢ ᱛᱤᱨᱞᱟᱹ ᱦᱚᱯᱚᱱ ᱠᱷᱟᱱ ᱥᱚᱸᱜᱮ ᱛᱮᱭ ᱪᱮᱴᱟᱜ ᱢᱟ, ᱠᱤᱝᱵᱟ ᱥᱚᱸᱜᱮ ᱛᱮᱭ ᱢᱮᱛᱟᱢᱟ ᱡᱮ ᱱᱚᱰᱮ ᱫᱚ ᱟᱞᱚᱢ ᱧᱩᱭᱟ᱾ ᱴᱷᱤᱠ ᱚᱱᱠᱟ ᱜᱮ ᱩᱱᱤ ᱫᱚᱭ ᱵᱚᱸᱜᱟ ᱠᱟᱱᱟ᱾ ᱡᱟᱦᱟᱸᱭ ᱵᱟᱭ ᱧᱩᱭᱟ, ᱡᱟᱦᱟᱸᱭ ᱵᱟᱭ ᱵᱮᱵᱚᱦᱟᱨᱟ, ᱩᱱᱤ ᱪᱤᱠᱟᱹᱛᱮᱢ ᱪᱚᱰᱚᱨᱟᱭᱟ? ᱢᱮᱱᱠᱷᱟᱱ ᱢᱟᱨᱟᱝ ᱵᱩᱨᱩ ᱫᱚᱵᱚᱱ ᱪᱚᱰᱚᱨ ᱟᱹᱜᱩ ᱠᱟᱣᱫᱮᱭᱟ᱾ ᱟᱨᱦᱚᱸ ᱡᱟᱦᱟᱸᱭ ᱮᱴᱟᱜ ᱮᱴᱟᱜ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ ᱥᱮᱵᱚᱱ ᱢᱟᱱᱟᱣ ᱵᱟᱛᱟᱣᱮᱫ ᱠᱚᱣᱟ ᱚᱲᱟᱜ ᱨᱮ, ᱯᱟᱹᱣᱨᱟᱹ ᱵᱚᱱ ᱮᱢᱟ ᱠᱚ ᱠᱟᱱᱟ, ᱱᱟᱯᱟᱭ ᱛᱮ ᱢᱮᱱᱟᱜ ᱵᱚᱱᱟ ᱟᱨ ᱵᱚᱱ ᱛᱟᱦᱮᱸ ᱪᱟᱞᱟᱜ ᱜᱮᱭᱟ᱾ ᱱᱚᱣᱟ ᱥᱤᱥᱴᱮᱢᱮᱴᱤᱠ ᱫᱚ ᱪᱤᱠᱟᱹ ᱛᱮᱵᱚᱱ ᱵᱚᱫᱚᱞ ᱫᱟᱲᱮᱭᱟᱜᱼᱟ? ᱦᱮᱸ, ᱞᱟᱦᱟ ᱟᱢ ᱵᱚᱫᱚᱞᱚᱜ ᱢᱮ᱾ ᱟᱢ ᱟᱞᱚᱢ ᱧᱩᱭᱟ, ᱟᱢᱨᱮᱱ ᱜᱤᱫᱟᱹᱨ ᱯᱤᱫᱟᱹᱨ ᱟᱞᱚᱢ ᱧᱩ ᱦᱚᱪᱚ ᱠᱚᱣᱟ, ᱟᱢᱨᱮᱱ ᱯᱮᱲᱟ ᱯᱟᱹᱲᱦᱟᱹ ᱦᱟᱺᱰᱤ ᱛᱮ ᱯᱟᱹᱣᱨᱟᱹ ᱛᱮ ᱟᱞᱚᱢ ᱢᱟᱹᱱ ᱠᱚᱣᱟ᱾ ᱱᱚᱣᱟ ᱵᱚᱱ ᱨᱤᱦᱤᱴ ᱢᱟ᱾ ᱵᱚᱸᱜᱟ ᱵᱩᱨᱩ ᱦᱚᱸᱠᱚ ᱞᱟᱡᱟᱜᱼᱟ ᱦᱟᱺᱰᱤ ᱯᱟᱹᱣᱨᱟᱹ ᱟᱵᱚ ᱴᱷᱮᱱ ᱠᱷᱚᱱᱟᱜ ᱧᱩ ᱡᱚᱝ ᱞᱟᱹᱜᱤᱫ᱾ ᱱᱤᱭᱟᱹ ᱦᱚᱸᱵᱚᱱ ᱧᱮᱞ ᱠᱟᱫᱟ ᱡᱮ ᱢᱤᱫᱴᱟᱝ ᱵᱟᱞᱮ ᱜᱤᱫᱽᱨᱟᱹ ᱡᱚᱠᱷᱚᱱᱮ ᱨᱟᱜ ᱦᱚᱢᱚᱨᱟ, ᱦᱟᱯᱲᱟᱢ ᱠᱚ ᱧᱩᱛᱩᱢ ᱛᱮ ᱥᱮ ᱢᱟᱨᱟᱝ ᱵᱩᱨᱩ ᱧᱩᱛᱩᱢ ᱛᱮ ᱡᱚᱠᱷᱚᱱ ᱵᱚᱱ ᱪᱚᱰᱚᱨ ᱠᱟᱫᱟ, ᱟᱡ ᱟᱡ ᱛᱮᱜᱮ ᱩᱱᱤ ᱜᱤᱫᱽᱨᱟᱹᱭ ᱱᱟᱯᱟᱭ ᱠᱟᱱᱟ᱾ ᱱᱚᱣᱟ ᱫᱚ ᱡᱚᱛᱚ ᱦᱚᱲ ᱜᱮᱵᱚᱱ ᱵᱟᱰᱟᱭᱟ᱾ ᱥᱮ ᱮᱴᱟᱜ ᱮᱴᱟᱜ ᱠᱟᱹᱢᱤ ᱦᱚᱨᱟ ᱦᱚᱸ ᱚᱱᱠᱟ ᱜᱮ ᱦᱟᱺᱰᱤ ᱥᱮ ᱯᱟᱹᱣᱨᱟᱹ ᱪᱚᱰᱚᱨ ᱠᱟᱛᱮᱫ ᱜᱮ ᱟᱵᱚᱣᱟᱜ ᱥᱟᱱᱟᱢ ᱠᱟᱹᱢᱤ ᱵᱚᱱ ᱛᱚᱨᱟᱣ ᱟᱹᱜᱩᱭᱮᱫ ᱛᱟᱵᱚᱱᱟ᱾ ᱟᱨ ᱦᱚᱸᱜᱼᱚᱭ ᱱᱟᱯᱟᱭ ᱜᱮᱭᱟᱵᱚᱱ ᱟᱨ ᱡᱟᱹᱱᱤᱡ ᱱᱟᱯᱟᱭ ᱜᱮᱵᱚᱱ ᱛᱟᱦᱮᱱᱟ᱾ ᱢᱮᱱᱠᱷᱟᱱ ᱱᱤᱭᱟᱹ ᱥᱩᱢᱩᱝ ᱨᱮᱜᱮ ᱦᱟᱺᱰᱤ ᱯᱟᱹᱣᱨᱟᱹ ᱫᱚ ᱛᱟᱦᱮᱸ ᱦᱚᱪᱚᱱ᱾ ᱟᱵᱚ ᱥᱚᱢᱟᱡᱽ ᱨᱮ ᱦᱟᱺᱰᱤ ᱯᱟᱹᱣᱨᱟᱹ ᱨᱮᱱᱟᱜ ᱵᱟᱹᱲᱤᱡ ᱚᱨᱥᱚᱝ ᱫᱚ ᱟᱞᱚ ᱯᱟᱲᱟᱜ ᱢᱟ᱾ ᱱᱚᱣᱟ ᱪᱚᱞ ᱫᱚ ᱪᱮᱫ ᱞᱮᱠᱟ ᱨᱮ ᱦᱮᱡ ᱠᱟᱱᱟ? ᱡᱮ ᱜᱚᱡ ᱨᱮ ᱜᱩᱡ ᱨᱮ ᱦᱟᱯᱲᱟᱢ ᱠᱚ ᱡᱟᱦᱟᱸ ᱵᱚᱱ ᱪᱚᱰᱚᱨ ᱟᱠᱚ ᱠᱟᱱ ᱫᱚ, ᱡᱮ ᱵᱟᱝᱢᱟ ᱥᱮᱫᱟᱭ ᱩᱢᱩᱠ ᱦᱟᱲᱟᱢ ᱥᱮ ᱩᱢᱩᱠ ᱵᱩᱲᱦᱤ ᱫᱚᱢᱮ ᱯᱟᱹᱣᱨᱟᱹᱭ ᱧᱩᱭ ᱛᱟᱦᱮᱸᱫ, ᱫᱚᱢᱮ ᱦᱟᱺᱰᱤᱭ ᱧᱩᱭ ᱛᱟᱦᱮᱸᱫ, ᱜᱚᱡ ᱱᱟᱭ ᱥᱚᱡ ᱱᱟᱭ ᱟᱫᱚ ᱵᱟᱭ ᱧᱟᱢᱟ, ᱫᱮᱱ ᱠᱟᱹᱴᱤᱡ ᱵᱚᱱ ᱪᱚᱰᱚᱨᱟᱭ ᱜᱮ᱾ ᱦᱚᱸᱜᱼᱚ ᱱᱚᱝᱠᱟ ᱠᱟᱛᱮᱫ ᱜᱮᱛᱚ ᱟᱵᱚᱣᱟᱜ ᱠᱟᱹᱢᱤ ᱫᱚᱵᱚᱱ ᱵᱟᱹᱲᱤᱡ ᱤᱫᱤᱭᱮᱫ ᱛᱟᱵᱚᱱᱟ᱾ ᱢᱮᱱᱠᱷᱟᱱ ᱜᱚᱡ ᱟᱠᱟᱱ ᱥᱚᱡ ᱟᱠᱟᱱ ᱦᱚᱲ ᱡᱟᱦᱟᱸ ᱛᱤᱥ ᱠᱚ ᱞᱟᱹᱭ ᱠᱮᱫᱟ, "ᱫᱮᱱ ᱦᱟᱺᱰᱤ ᱠᱟᱹᱴᱤᱡ ᱤᱢᱟᱹᱧ ᱯᱮ, ᱫᱮᱱ ᱯᱟᱹᱣᱨᱟᱹ ᱠᱟᱹᱴᱤᱡ ᱤᱢᱟᱹᱧ ᱯᱮ", ᱟᱵᱚ ᱛᱮᱜᱮ ᱵᱚᱱ ᱪᱚᱰᱚᱨ ᱟᱠᱚ ᱠᱟᱱᱟ, ᱟᱵᱚ ᱛᱮᱜᱮ ᱛᱚ ᱨᱟᱥᱛᱟ ᱵᱚᱱ ᱵᱟᱹᱲᱤᱡᱮᱫ ᱛᱟᱵᱚᱱᱟ᱾ ᱦᱮᱸ, ᱪᱚᱰᱚᱨ ᱟᱹᱜᱩ ᱟᱠᱟᱫᱟ ᱵᱚᱱ, ᱦᱟᱺᱰᱤ ᱯᱟᱹᱣᱨᱟᱹ ᱵᱚᱸᱜᱟ ᱵᱩᱨᱩ ᱥᱩᱢᱩᱝ ᱨᱮᱵᱚᱱ ᱵᱮᱵᱚᱦᱟᱨ ᱟᱹᱜᱩ ᱟᱠᱟᱫᱟ, ᱢᱮᱱᱠᱷᱟᱱ ᱟᱵᱚᱣᱟᱜ ᱥᱚᱢᱟᱡᱽ ᱨᱮ ᱟᱵᱚ ᱦᱚᱲ ᱠᱚᱴᱷᱮᱱ ᱱᱚᱣᱟ ᱫᱚ ᱟᱹᱛᱷᱟᱹᱲᱤ ᱵᱚᱱ ᱵᱮᱵᱚᱦᱟᱨ ᱮᱫᱟ᱾ ᱱᱚᱣᱟ ᱫᱚ ᱮᱠᱟᱞ ᱜᱮ ᱤᱧᱤᱧ ᱞᱟᱹᱭᱟ, ᱫᱤᱥᱚᱢ ᱥᱟᱶᱛᱟ ᱥᱩᱥᱟᱹᱨᱤᱭᱟᱹ ᱠᱚ, ᱢᱟᱹᱡᱷᱤ ᱯᱟᱨᱜᱟᱱᱟ ᱠᱚ, ᱪᱟᱦᱮ ᱥᱮᱸᱜᱮᱞ ᱚᱵᱷᱤᱡᱟᱱ ᱨᱮᱱ ᱦᱚᱲ ᱜᱮᱠᱚ ᱦᱩᱭ ᱦᱚᱪᱚᱣᱟᱱ᱾ ᱱᱚᱣᱟ ᱤᱫᱤ ᱠᱟᱛᱮ ᱢᱮᱫ ᱞᱩᱛᱩᱨ ᱫᱚ ᱱᱤᱦᱟᱹᱛ ᱞᱟᱹᱠᱛᱤ ᱠᱟᱱ ᱛᱟᱵᱚᱱᱟ᱾ ᱟᱨ ᱥᱮᱸᱜᱮᱞ ᱚᱵᱷᱤᱡᱟᱱ ᱴᱷᱮᱱ ᱱᱤᱭᱟᱹᱜᱤᱧ ᱱᱮᱦᱚᱨᱚᱜᱼᱟ ᱡᱮ ᱫᱤᱥᱚᱢ ᱨᱮᱱ ᱢᱟᱹᱡᱷᱤ ᱯᱟᱨᱜᱟᱱᱟ ᱥᱮ ᱢᱟᱹᱡᱷᱤ ᱦᱚᱯᱚᱱ ᱱᱚᱝᱠᱟ ᱵᱷᱟᱵ ᱛᱮᱫᱚ ᱵᱟᱢ ᱦᱩᱰᱤᱧ ᱞᱮᱠᱚ ᱠᱷᱟᱱ ᱱᱟᱯᱟᱭᱚᱜᱼᱟ᱾ ᱟᱢ ᱛᱮᱢ ᱠᱷᱚᱡᱚᱜ ᱠᱟᱱᱟ ᱡᱮ ᱥᱮᱸᱜᱮᱞ ᱢᱟᱹᱡᱷᱤ ᱜᱚᱴᱟ ᱫᱩᱱᱤᱭᱟᱹᱧ ᱛᱮᱭᱟᱨ ᱠᱚᱣᱟ, ᱱᱚᱣᱟ ᱫᱚ ᱵᱟᱝ ᱠᱟᱱᱟ᱾ ᱥᱟᱱᱟᱢ ᱦᱚᱲ ᱠᱚ ᱵᱟᱰᱟᱭ ᱢᱮᱭᱟ ᱡᱮ ᱟᱢ ᱫᱚ ᱯᱟᱹᱨᱥᱤ ᱡᱤᱛᱠᱟᱹᱨᱤᱭᱟᱹ ᱠᱟᱱᱟᱢ ᱢᱮᱱᱛᱮ᱾ ᱢᱮᱱᱠᱷᱟᱱ ᱱᱤᱛ ᱟᱢᱟᱜ ᱮᱠᱞᱟ ᱜᱮ ᱠᱟᱨᱫᱷᱟᱹᱱᱤ, ᱮᱠᱞᱟ ᱜᱮ ᱠᱟᱹᱢᱤ ᱧᱮᱞᱛᱮ ᱫᱤᱥᱚᱢ ᱦᱚᱲ ᱠᱚ ᱦᱤᱨᱠᱟᱹᱣᱟᱢ ᱠᱟᱱᱟ᱾ ᱤᱧᱟᱹᱜ ᱠᱟᱛᱷᱟ ᱫᱚ ᱵᱟᱝ ᱠᱟᱱᱟ, ᱫᱤᱥᱚᱢ ᱨᱮᱛᱚ ᱵᱚᱱ ᱧᱮᱞᱮᱫ ᱜᱮᱭᱟ ᱥᱮ᱾ ᱢᱮᱱᱠᱷᱟᱱ ᱡᱟᱦᱟᱸ ᱛᱤᱱᱟᱹᱜ ᱢᱮᱫ ᱢᱟᱨᱥᱟᱞᱟᱱ ᱵᱚᱭᱦᱟ ᱠᱚ ᱥᱮ ᱢᱤᱥᱤ ᱠᱚ ᱢᱮᱱᱟᱜ ᱠᱚ ᱛᱟᱵᱚᱱᱟ, ᱱᱚᱣᱟ ᱤᱫᱤ ᱠᱟᱛᱮ ᱫᱚ ᱢᱮᱫ ᱞᱩᱛᱩᱨᱟᱜ ᱫᱚᱨᱠᱟᱨ ᱠᱟᱱ ᱛᱟᱵᱚᱱᱟ᱾ ᱟᱛᱳ ᱨᱮ ᱦᱟᱺᱰᱤ ᱯᱟᱹᱣᱨᱟᱹ ᱟᱞᱚᱵᱚᱱ ᱫᱚᱦᱚᱭ ᱢᱟ, ᱟᱞᱚᱵᱚᱱ ᱠᱤᱨᱤᱧ ᱟᱹᱠᱷᱨᱤᱧ ᱢᱟ, ᱟᱨ ᱡᱟᱦᱟᱸᱭ ᱧᱩ ᱵᱩᱞ ᱦᱚᱲ ᱦᱚᱸ ᱵᱟᱵᱚᱱ ᱦᱮᱡ ᱦᱚᱪᱚ ᱟᱠᱚ ᱢᱟ, ᱵᱟᱵᱚᱱ ᱞᱟᱹᱴᱤᱡ ᱞᱟᱰᱟᱨ ᱦᱚᱪᱚ ᱟᱠᱚ ᱢᱟ᱾ ᱦᱟᱲᱟᱢ ᱫᱩᱲᱩᱢ ᱦᱚᱸ ᱡᱩᱫᱤ ᱡᱟᱦᱟᱸᱭ ᱧᱩ ᱜᱮ ᱞᱟᱹᱠᱛᱤ ᱯᱟᱲᱟᱣ ᱟᱭᱟ, ᱚᱲᱟᱜ ᱠᱷᱚᱱᱟᱜ ᱟᱞᱚᱭ ᱩᱰᱩᱠᱚᱜ ᱢᱟ᱾ ᱱᱚᱣᱟ ᱫᱚ ᱡᱮᱢᱚᱱ ᱤᱧᱟᱹᱜ ᱟᱢᱟᱜ ᱥᱮ ᱢᱟᱹᱞᱤᱠ ᱡᱚᱱ ᱠᱚᱣᱟᱜ ᱦᱚᱸ ᱩᱪᱤᱛ ᱠᱟᱱ ᱛᱟᱠᱚᱣᱟ ᱡᱮ ᱱᱚᱣᱟ ᱵᱤᱨᱩᱫᱽ ᱨᱮ ᱛᱤᱸᱜᱩ ᱫᱟᱨᱟᱢᱚᱜ ᱞᱟᱹᱜᱤᱫ᱾ ᱱᱚᱝᱠᱟ ᱫᱚ ᱟᱞᱚᱵᱚᱱ ᱢᱚᱱᱮ ᱢᱟ ᱡᱮ ᱱᱩᱭ ᱵᱟᱹᱲᱤᱡ ᱮ ᱠᱟᱹᱢᱤ ᱠᱟᱱᱟ ᱢᱮᱱᱛᱮ ᱛᱤᱨᱮ ᱤᱧ ᱴᱷᱮᱱᱮ ᱱᱟᱞᱤᱥᱟ, ᱛᱚᱵᱮ ᱟᱱᱟᱜ ᱜᱮ ᱩᱱᱤ ᱤᱫᱤ ᱠᱟᱛᱮ ᱤᱧ ᱞᱟᱹᱭᱟ, ᱚᱱᱠᱟ ᱫᱚ ᱵᱟᱝ᱾ ᱱᱚᱣᱟ ᱥᱚᱢᱟᱡᱽ ᱥᱟᱢᱴᱟᱣ ᱫᱚᱦᱚᱭ ᱞᱟᱹᱜᱤᱫ ᱛᱮᱫᱚ ᱤᱧᱟᱹᱜ ᱡᱟᱦᱟᱸ ᱞᱮᱠᱟ ᱠᱚᱨᱛᱚᱵᱵᱚ ᱢᱮᱱᱟᱜ ᱛᱤᱧᱟᱹ, ᱟᱢᱟᱜ ᱦᱚᱸ ᱠᱚᱨᱛᱚᱵᱵᱚ ᱢᱮᱱᱟᱜ ᱛᱟᱢᱟ᱾ ᱟᱵᱚᱣᱟᱜ ᱥᱤᱥᱴᱮᱢ ᱢᱮᱱᱟᱜᱼᱟ ᱢᱟᱹᱡᱷᱤ ᱯᱟᱨᱜᱟᱱᱟ, ᱱᱩᱠᱩ ᱡᱚᱛᱷᱮᱥᱴᱚ ᱢᱟᱹᱱ ᱥᱚᱱᱢᱟᱱ ᱟᱛᱮ ᱡᱩᱫᱤ ᱵᱚᱱ ᱫᱚᱦᱚ ᱠᱚᱣᱟ, ᱥᱮ ᱱᱚᱝᱠᱟᱱ ᱠᱟᱹᱢᱤ ᱦᱚᱨᱟ ᱡᱩᱫᱤ ᱟᱠᱚ ᱢᱮᱫ ᱛᱮ ᱧᱮᱞ ᱠᱟᱛᱮ ᱡᱩᱫᱤ ᱱᱤᱡᱮ ᱛᱮᱠᱚ ᱵᱤᱪᱟᱹᱨ ᱛᱟᱵᱚᱱᱟ ᱡᱮ ᱱᱚᱣᱟᱴᱟᱜ ᱫᱚ ᱵᱟᱝ ᱵᱷᱟᱜᱮᱜ ᱠᱟᱱ ᱛᱟᱵᱚᱱᱟ, ᱱᱚᱝᱠᱟ ᱫᱚ ᱵᱟᱵᱚᱱ ᱠᱟᱹᱢᱤᱭᱟ, ᱥᱮ ᱤᱧ ᱟᱢ ᱡᱟᱦᱟᱸ ᱧᱮᱞ ᱠᱟᱛᱮ, ᱵᱟᱹᱲᱤᱡᱟᱜ ᱧᱮᱞ ᱠᱟᱛᱮ ᱡᱩᱫᱤ ᱵᱚᱱ ᱛᱤᱸᱜᱩ ᱫᱟᱨᱟᱢᱚᱜᱼᱟ ᱡᱮ ᱱᱚᱣᱟ ᱫᱚ ᱵᱟᱝ ᱴᱷᱤᱠᱚᱜ ᱠᱟᱱ ᱛᱟᱵᱚᱱᱟ, ᱛᱟᱦᱞᱮ ᱟᱵᱚᱣᱟᱜ ᱥᱚᱢᱟᱡᱽ ᱫᱚ ᱥᱟᱹᱨᱤᱜᱮ ᱞᱟᱦᱟ ᱥᱮᱫ ᱞᱟᱦᱟ ᱫᱟᱲᱮᱭᱟᱜᱼᱟ᱾ ᱟᱨ ᱵᱟᱝᱠᱷᱟᱱ ᱧᱩᱛᱩᱢ ᱨᱮᱜᱮ ᱥᱟᱱᱛᱟᱲ ᱥᱚᱢᱟᱡᱽ ᱟᱹᱰᱤ ᱜᱚᱨᱚᱵᱽ ᱛᱤᱧᱟ, ᱚᱱᱟ ᱞᱟᱹᱭ ᱨᱮᱜᱮ ᱛᱟᱦᱮᱱ ᱛᱟᱵᱚᱱᱟ᱾ ᱟᱪᱪᱷᱟ, ᱞᱟᱹᱭ ᱯᱮ ᱥᱮ, ᱟᱵᱚ ᱥᱟᱱᱛᱟᱲ ᱥᱚᱢᱟᱡᱽ ᱨᱮᱱ ᱜᱤᱫᱟᱹᱨ ᱯᱤᱫᱟᱹᱨ ᱯᱮ ᱧᱮᱞ ᱟᱠᱟᱫ ᱠᱚᱣᱟ ᱡᱮ ᱵᱷᱟᱜᱮ ᱢᱤᱫᱴᱟᱝ ᱯᱷᱟᱨᱱᱤᱪᱟᱨ ᱫᱚᱠᱟᱱ ᱢᱮᱱᱟᱜ ᱛᱟᱭᱟ? ᱪᱮᱫ ᱮᱢ ᱧᱮᱞᱟ? ᱥᱩᱫᱷᱩ ᱚᱲᱟᱜ ᱠᱟᱴᱷᱟᱢᱳ ᱛᱮᱫ ᱯᱮ ᱵᱟᱲᱟᱭᱟ᱾ ᱟᱢᱮᱢ ᱧᱮᱞ ᱟᱠᱟᱫ ᱠᱚᱣᱟ ᱟᱵᱚ ᱥᱟᱱᱛᱟᱲ ᱜᱤᱫᱽᱨᱟᱹ ᱠᱚ, ᱢᱤᱫᱴᱟᱝ ᱵᱷᱟᱜᱮ ᱨᱟᱡᱽ ᱢᱤᱥᱛᱨᱤ ᱢᱮᱱᱟᱭᱟ, ᱫᱟᱞᱟᱱ ᱡᱩᱛ ᱢᱤᱥᱛᱨᱤ, ᱥᱩᱫᱷᱩ ᱞᱮᱵᱟᱨ ᱛᱮᱫ ᱮ ᱠᱟᱹᱢᱤᱭᱟ᱾ ᱟᱢᱮᱢ ᱧᱮᱞ ᱟᱠᱟᱫ ᱠᱚᱣᱟ ᱡᱮ ᱢᱤᱫᱴᱟᱝ ᱜᱟᱱ ᱞᱟᱹᱴᱩ ᱵᱷᱚᱞᱵᱷᱳ ᱵᱟᱥᱮ ᱪᱟᱞᱟᱣ ᱮᱫᱟ? ᱢᱤᱫ ᱵᱟᱨ ᱵᱮᱛᱤᱠᱨᱚᱢ ᱢᱮᱱᱟᱜ ᱠᱚ ᱛᱟᱵᱚᱱᱟ᱾ ᱢᱮᱱᱠᱷᱟᱱ ᱪᱮᱫᱟᱜ? ᱱᱚᱣᱟ ᱠᱚᱫᱚ ᱵᱚᱱ ᱠᱚᱨᱟᱣ ᱫᱟᱲᱮᱭᱟᱜ ᱜᱮᱭᱟ᱾ ᱟᱵᱚ ᱫᱚ ᱱᱤᱭᱟᱹ ᱜᱮᱵᱚᱱ ᱧᱮᱞ ᱟᱹᱜᱩ ᱠᱟᱫᱟ, ᱱᱤᱭᱟᱹ ᱜᱮᱵᱚᱱ ᱥᱮᱬᱟᱭᱟ ᱡᱮ ᱤᱧ ᱵᱟᱵᱟ ᱤᱧ ᱫᱟᱫᱩ ᱪᱟᱥᱵᱟᱥ ᱨᱮᱠᱤᱱ ᱠᱟᱹᱢᱤ ᱠᱟᱫᱟ ᱥᱮᱛᱟᱜ ᱠᱷᱚᱱᱟᱜ ᱟᱹᱭᱩᱵ, ᱟᱨ ᱟᱲᱟᱜ ᱛᱤᱠᱤ ᱫᱟᱜ ᱢᱟᱹᱲᱤ ᱠᱤᱱ ᱧᱩ ᱟᱹᱜᱩ ᱠᱟᱫᱟ᱾ ᱛᱟᱦᱞᱮ ᱟᱢ ᱫᱚ ᱵᱟᱢ ᱠᱷᱚᱡᱚᱜᱼᱟ ᱡᱮ ᱫᱟᱞᱟᱱ ᱚᱲᱟᱜ ᱨᱮ ᱛᱟᱦᱮᱱ? ᱟᱢ ᱫᱟᱫᱩ ᱵᱩᱥᱩᱵ ᱚᱲᱟᱜ ᱨᱮ ᱛᱟᱦᱮᱸ ᱠᱟᱱᱟ, ᱟᱢ ᱫᱚ ᱪᱮᱫᱟᱜ ᱮᱢ ᱫᱟᱞᱟᱱ ᱚᱲᱟᱜᱟ? ᱟᱢ ᱦᱚᱸ ᱵᱩᱥᱩᱵ ᱚᱲᱟᱜ ᱨᱮᱜᱮ ᱛᱟᱦᱮᱱ ᱢᱮ᱾ ᱟᱢ ᱫᱟᱫᱩᱭ ᱪᱟᱥ ᱟᱹᱜᱩ ᱠᱟᱫᱟ ᱥᱮ ᱟᱢ ᱵᱟᱵᱟᱭ ᱪᱟᱥ ᱟᱹᱜᱩ ᱠᱟᱫᱟ, ᱟᱢ ᱫᱚ ᱪᱮᱫᱟᱜ ᱮᱢ ᱪᱟᱹᱠᱨᱤᱭᱟ ᱥᱮ ᱪᱮᱫᱟᱜ ᱮᱢ ᱵᱮᱵᱥᱟᱭᱟ? ᱟᱢ ᱦᱚᱸ ᱪᱟᱥ ᱠᱟᱛᱮ ᱜᱮ ᱡᱚᱢ ᱢᱮ᱾ ᱱᱚᱣᱟ ᱛᱚ ᱟᱨ ᱵᱟᱝ ᱠᱟᱱᱟ᱾ ᱡᱩᱜᱽ ᱥᱟᱶᱛᱮ ᱛᱟᱞ ᱢᱤᱞᱟᱹᱣ ᱠᱟᱛᱮ ᱟᱵᱚ ᱦᱚᱸ ᱪᱟᱞᱟᱜ ᱞᱟᱹᱠᱛᱤ ᱠᱟᱱ ᱛᱟᱵᱚᱱᱟ᱾ ᱵᱩᱜᱤ ᱟᱨ ᱵᱟᱹᱲᱤᱡᱟᱜ ᱫᱚ ᱧᱮᱞ ᱠᱟᱛᱮ ᱩᱨᱩᱢ ᱦᱩᱭᱩᱜ ᱛᱟᱵᱚᱱᱟ᱾ ᱟᱵᱚᱨᱮᱱ ᱜᱤᱫᱟᱹᱨ ᱯᱤᱫᱟᱹᱨ ᱪᱮᱫ ᱵᱚᱱ ᱥᱮᱬᱟ ᱟᱠᱚ ᱠᱟᱱᱟ? ᱡᱮ ᱪᱚᱞᱚ ᱢᱟᱴᱷ ᱨᱮ ᱦᱩᱲᱩᱧ ᱨᱚᱦᱚᱭ ᱠᱟᱫᱟ, ᱪᱚᱞᱚ ᱢᱟᱴᱷ ᱨᱮ ᱡᱚᱱᱰᱨᱟᱧ ᱮᱨ ᱠᱟᱫᱟ, ᱱᱚᱣᱟ ᱵᱚᱱ ᱯᱩᱣᱟᱜᱼᱟ᱾ ᱤᱧᱨᱮᱱ ᱜᱤᱫᱽᱨᱟᱹᱭ ᱯᱟᱲᱦᱟᱜ ᱠᱟᱱᱟ ᱥᱮ ᱵᱟᱝ, ᱤᱧᱨᱮᱱ ᱜᱤᱫᱽᱨᱟᱹ ᱚᱠᱟᱨᱮ ᱪᱮᱫ ᱮ ᱪᱤᱠᱟᱹᱭᱮᱫᱟ, ᱱᱚᱣᱟ ᱫᱚ ᱚᱠᱚᱭ ᱦᱚᱸ ᱵᱟᱵᱚᱱ ᱢᱮᱫ ᱞᱩᱛᱩᱨᱟᱜ ᱠᱟᱱᱟ᱾ ᱫᱤᱱᱟᱹᱢ ᱥᱤᱸᱜᱟᱹᱲ ᱵᱮᱲᱟ ᱥᱮ ᱠᱩᱞᱦᱤ ᱢᱩᱪᱟᱹᱫ ᱨᱮ ᱦᱟᱺᱰᱤ ᱯᱟᱹᱣᱨᱟᱹ ᱨᱮᱱᱟᱜ ᱟᱥᱚᱨ ᱵᱟᱹᱭᱥᱟᱹᱜ ᱠᱟᱱᱟ᱾ ᱟᱵᱚᱨᱮᱱ ᱜᱤᱫᱽᱨᱟᱹ ᱯᱤᱫᱽᱨᱟᱹ ᱱᱚᱣᱟ ᱠᱚ ᱧᱮᱞ ᱠᱟᱛᱮ ᱪᱮᱫ ᱠᱚ ᱥᱮᱬᱟᱭᱮᱫᱟ? ᱩᱱᱤ ᱜᱤᱫᱽᱨᱟᱹᱭ ᱦᱚᱲᱚᱜᱼᱟ ᱥᱮ ᱩᱱᱤ ᱜᱤᱫᱽᱨᱟᱹᱭ ᱚᱞ ᱯᱟᱲᱦᱟᱜᱼᱟ ᱥᱮ ᱩᱱᱤ ᱜᱤᱫᱽᱨᱟᱹ ᱩᱭᱦᱟᱹᱨ ᱛᱟᱦᱮᱱ ᱛᱟᱭᱟ ᱡᱮ ᱤᱧ ᱦᱚᱸ ᱞᱟᱹᱴᱩ ᱨᱟᱡᱽ ᱢᱤᱥᱛᱨᱤᱧ ᱵᱮᱱᱟᱜᱼᱟ, ᱤᱧ ᱦᱚᱸ ᱞᱟᱹᱴᱩ ᱠᱟᱴ ᱢᱤᱥᱛᱨᱤᱧ ᱵᱮᱱᱟᱜᱼᱟ, ᱤᱧ ᱦᱚᱸ ᱯᱞᱮᱱᱤᱧ ᱪᱟᱞᱟᱣᱟ, ᱤᱧ ᱦᱚᱸ ᱨᱮᱞᱤᱧ ᱪᱟᱞᱟᱣᱟ, ᱤᱧ ᱦᱚᱸ ᱵᱟᱥ ᱜᱟᱹᱰᱤᱧ ᱪᱟᱞᱟᱣᱟ, ᱤᱧ ᱦᱚᱸ ᱯᱨᱚᱯᱷᱮᱥᱟᱨᱤᱧ ᱦᱩᱭᱩᱜᱼᱟ᱾ ᱦᱚᱸᱜᱼᱚ ᱱᱟ ᱠᱚ ᱥᱟᱱᱟᱢ ᱞᱮᱠᱟᱱᱟᱜ ᱫᱤᱠ ᱜᱮ ᱟᱵᱚ ᱥᱚᱢᱟᱡᱽ ᱨᱮ ᱧᱮᱞ ᱦᱩᱭᱩᱜ ᱛᱟᱵᱚᱱᱟ᱾ ᱢᱟᱹᱡᱷᱤ ᱢᱟᱯᱟᱡᱷᱤ ᱜᱩᱱᱤ ᱜᱩᱨᱤᱵ ᱴᱷᱮᱱ ᱱᱟᱞᱤᱥ ᱯᱚᱨ ᱜᱮ ᱡᱮᱧ ᱵᱤᱪᱟᱹᱨᱟ, ᱱᱚᱝᱠᱟᱱᱟᱜ ᱠᱟᱛᱷᱟ ᱫᱚ ᱵᱟᱝ᱾ ᱟᱵᱚᱨᱮᱱ ᱢᱟᱹᱞᱤᱠ ᱡᱚᱱ ᱠᱚ ᱫᱚ ᱟᱹᱰᱤ ᱢᱟᱹᱱᱟᱱ ᱦᱚᱲ ᱛᱟᱵᱚᱱ᱾ ᱢᱮᱫ ᱛᱮ ᱡᱟᱦᱟᱸ ᱵᱟᱹᱲᱤᱡ ᱵᱚᱱ ᱧᱮᱞ ᱧᱟᱢᱟ, ᱚᱱᱟ ᱤᱫᱤ ᱠᱟᱛᱮ ᱫᱚ ᱱᱤᱡᱮ ᱛᱮᱜᱮ ᱵᱚᱱ ᱧᱮᱞ ᱩᱨᱩᱢ ᱛᱮᱵᱚᱱ ᱵᱤᱪᱟᱹᱨ ᱢᱟ ᱡᱮ ᱛᱤᱱᱟᱹᱜ ᱴᱟ ᱱᱟᱯᱟᱭᱚᱜ ᱠᱟᱱᱟ᱾ ᱱᱚᱝᱠᱟᱱᱟᱜ ᱵᱟᱹᱲᱤᱡ ᱫᱚ ᱟᱛᱳ ᱨᱮ ᱵᱟᱵᱚᱱ ᱦᱩᱭ ᱦᱚᱪᱚᱣᱟᱜ ᱢᱟ᱾ ᱢᱟ ᱮᱱᱠᱷᱟᱱ ᱟᱫᱚ ᱵᱮᱥᱤ ᱵᱟᱝ ᱞᱟᱹᱭ ᱠᱟᱛᱮ ᱱᱤᱭᱟᱹ ᱜᱤᱧ ᱞᱟᱹᱭᱟ, ᱡᱟᱦᱟᱸ ᱵᱚᱱ ᱧᱮᱧᱟᱢᱟ ᱚᱱᱟ ᱫᱚ ᱞᱟᱹᱭ ᱥᱟᱵ ᱨᱟᱠᱟᱵ ᱛᱮ ᱡᱟᱹᱱᱤᱡ ᱚᱥᱩᱵᱤᱫᱷᱟ ᱫᱚ ᱵᱟᱝ ᱠᱟᱱ ᱛᱟᱵᱚᱱᱟ, ᱥᱮ ᱩᱪᱤᱛ ᱠᱟᱱ ᱛᱟᱵᱚᱱᱟ ᱡᱮ ᱱᱚᱣᱟ ᱫᱚ ᱟᱵᱚᱣᱟᱜ ᱥᱟᱶᱛᱟ ᱪᱟᱪᱞᱟᱣ ᱨᱮ, ᱟᱵᱚᱣᱟᱜ ᱟᱹᱨᱤᱪᱟᱹᱞᱤ ᱨᱮ ᱦᱟᱺᱰᱤ ᱥᱮ ᱯᱟᱹᱣᱨᱟᱹ ᱫᱚ ᱥᱟᱹᱨᱤᱜᱮ ᱵᱟᱹᱲᱤᱡᱮᱫ ᱛᱟᱵᱚᱱᱟ᱾ ᱱᱚᱣᱟ ᱨᱮᱱᱟᱜ ᱵᱮᱵᱚᱦᱟᱨ ᱫᱚ ᱥᱩᱢᱩᱝ ᱵᱚᱸᱜᱟ ᱵᱩᱨᱩ ᱨᱮᱜᱮ ᱛᱟᱦᱮᱱ ᱢᱟ᱾ ᱟᱹᱛᱷᱟᱹᱲᱤ ᱫᱚ ᱟᱞᱚᱵᱚᱱ ᱵᱮᱵᱚᱦᱟᱨ ᱢᱟ᱾ ᱢᱩᱪᱟᱹᱫ ᱠᱟᱛᱷᱟ ᱱᱤᱭᱟᱹᱜᱤᱧ ᱞᱟᱹᱭᱟ, ᱦᱟᱴ ᱯᱟᱛᱟ ᱪᱷᱟᱛᱟ ᱚᱨᱠᱮᱥᱴᱟᱨ ᱱᱚᱣᱟ ᱠᱚᱨᱮ ᱢᱟ ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱫᱚ ᱵᱚᱱᱫᱚᱭ ᱜᱮ ᱞᱟᱹᱠᱛᱤ ᱛᱟᱵᱚᱱ᱾ ᱟᱨ ᱡᱟᱦᱟᱸ ᱮᱠᱟᱞ ᱜᱮ ᱞᱟᱹᱠᱛᱤ ᱠᱟᱱᱟ, ᱯᱨᱚᱛᱛᱮᱠᱴᱤ ᱟᱛᱳ ᱨᱮ ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱵᱚᱱᱫᱚᱭ ᱦᱩᱭᱩᱜ ᱛᱟᱵᱚᱱᱟ᱾ ᱮᱸᱰᱮ ᱠᱷᱟᱱ ᱜᱮ ᱚᱱᱮᱠᱴᱟ ᱱᱟᱯᱟᱭᱚᱜ ᱛᱟᱵᱚᱱᱟ ᱢᱮᱱᱛᱮ ᱤᱧᱤᱧ ᱢᱚᱱᱮᱭᱟ᱾ ᱞᱟᱦᱟ ᱱᱤᱡᱮᱨᱟᱜ ᱚᱲᱟᱜ ᱵᱚᱱ ᱵᱟᱜᱟᱣᱟ, ᱛᱟᱨᱯᱚᱨᱮ ᱫᱤᱥᱚᱢ ᱨᱮᱱᱟᱜ ᱠᱟᱛᱷᱟ ᱵᱚᱱ ᱩᱭᱦᱟᱹᱨᱟ᱾ ᱟᱢᱟᱜ ᱥᱟᱶᱛᱟ, ᱟᱢᱟᱜ ᱜᱷᱟᱨᱚᱸᱡᱽ ᱟᱢᱜᱮ ᱧᱮᱞ ᱦᱩᱭᱩᱜ ᱛᱟᱢᱟ, ᱟᱨ ᱡᱟᱦᱟᱸᱭ ᱫᱚ ᱵᱟᱭ ᱧᱮᱞᱟ᱾ ᱢᱟ ᱮᱱᱠᱷᱟᱱ ᱡᱚᱦᱟᱨ᱾ ᱱᱚᱣᱟ ᱤᱧᱟᱹᱜ ᱵᱟᱫᱚᱞᱤᱜᱟᱲ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱟᱯᱮ ᱠᱚ ᱟᱭᱢᱟ ᱥᱟᱨᱦᱟᱣ᱾ ᱡᱩᱫᱤ ᱱᱚᱝᱠᱟᱱ ᱵᱷᱤᱰᱤᱭᱳ ᱟᱨᱦᱚᱸ ᱧᱮᱞ ᱥᱟᱱᱟ ᱵᱚᱱᱟ, ᱛᱟᱦᱚᱞᱮ ᱠᱷᱟᱱ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾